ᱥᱟᱱᱟᱢ ᱠᱚᱜᱮ ᱤᱧ ᱯᱟᱦᱴᱟ ᱠᱷᱚᱱᱟᱜ ᱦᱩᱞ ᱡᱚᱦᱟᱨ᱾ ᱡᱷᱚᱛᱚ ᱦᱚᱲ ᱜᱮᱵᱚᱱ ᱵᱟᱰᱟᱭᱟ, 30ᱥᱮ ᱡᱩᱱ ᱵᱷᱚᱜᱽᱱᱟᱰᱤᱦᱤ ᱟᱛᱳ ᱨᱮ ᱦᱩᱞ ᱥᱮ ᱥᱟᱱᱛᱟᱞ ᱵᱤᱫᱽᱨᱳᱦᱚ ᱮᱦᱚᱵ ᱞᱮᱱᱟ᱾ ᱢᱮᱱᱠᱷᱟᱱ ᱱᱚᱣᱟ ᱥᱟᱱᱛᱟᱞ ᱵᱤᱫᱽᱨᱳᱦᱚ ᱪᱮᱫᱟᱜ, ᱪᱮᱫ ᱠᱷᱟᱹᱛᱤᱨ ᱠᱚ ᱮᱦᱚᱵ ᱞᱮᱫᱼᱟ? ᱪᱮᱫᱟᱜ ᱱᱩᱠᱩ ᱥᱟᱱᱛᱟᱲ ᱠᱚ ᱛᱤᱨᱮ ᱟᱜᱼᱥᱟᱨ ᱠᱟᱹᱯᱤ ᱥᱟᱵ ᱛᱮᱠᱚ ᱵᱟᱫᱽᱫᱷᱚ ᱞᱮᱱᱟ? ᱪᱮᱫᱟᱜ ᱱᱩᱠᱩ ᱥᱟᱱᱛᱟᱲ ᱠᱚ ᱢᱟᱭᱟᱢ ᱠᱚ ᱞᱤᱸᱜᱤ ᱞᱮᱫᱼᱟ? ᱚᱱᱟᱜᱮ ᱛᱮᱦᱮᱧᱟᱜ ᱵᱷᱤᱰᱤᱭᱳ ᱨᱮᱵᱚᱱ ᱧᱮᱞᱟ᱾ ᱥᱮᱫᱟᱭ ᱫᱚ ᱥᱟᱱᱛᱟᱲ ᱠᱚᱫᱚ ᱵᱤᱨ ᱫᱷᱟᱨᱮ ᱵᱩᱨᱩ ᱫᱷᱟᱥᱱᱟ ᱠᱚᱨᱮ ᱠᱚ ᱵᱟᱥᱮᱫ ᱛᱟᱦᱮᱸᱫ᱾ ᱡᱤᱵᱽᱼᱡᱤᱭᱟᱹᱞᱤ ᱟᱹᱥᱩᱞ ᱟᱨ ᱪᱟᱥ ᱠᱟᱹᱢᱤ ᱫᱟᱨᱟᱭ ᱛᱮᱜᱮ ᱟᱹᱰᱤ ᱱᱟᱯᱟᱭ ᱛᱮ ᱟᱠᱚᱣᱟᱜ ᱡᱤᱭᱚᱱ ᱠᱚ ᱠᱷᱟᱸᱰᱟᱣᱮᱫ ᱛᱟᱦᱮᱸᱫ᱾ ᱢᱮᱱᱠᱷᱟᱱ ᱵᱨᱤᱴᱤᱥ ᱤᱥᱴ ᱤᱱᱰᱤᱭᱟ ᱠᱳᱢᱯᱟᱱᱤ ᱵᱷᱟᱨᱚᱛ ᱫᱤᱥᱚᱢ ᱨᱮᱠᱚ ᱵᱚᱞᱚᱭᱮᱱ ᱯᱚᱨ ᱜᱮ ᱥᱟᱱᱛᱟᱲ ᱠᱚᱣᱟᱜ ᱡᱤᱭᱚᱱ ᱨᱮ ᱨᱚᱰᱚᱡ ᱠᱚᱪᱞᱚᱱ ᱫᱚ ᱮᱦᱚᱵ ᱮᱱᱟ᱾ ᱳᱭᱛᱤᱦᱟᱥᱤᱠᱵᱤᱫ ᱠᱚᱣᱟᱜ ᱠᱟᱛᱷᱟ ᱞᱮᱠᱟᱛᱮ, ᱥᱟᱱᱛᱟᱲ ᱠᱚᱫᱚ ᱯᱩᱭᱞᱩ ᱛᱮᱫᱚ ᱠᱚᱴᱚᱠ, ᱢᱟᱞᱵᱷᱩᱢ, ᱫᱷᱚᱞᱵᱷᱩᱢ, ᱯᱟᱞᱟᱣᱢᱳ, ᱪᱷᱳᱴᱳᱱᱟᱜᱽᱯᱩᱨ, ᱦᱟᱡᱟᱨᱤᱵᱟᱜᱽ, ᱢᱤᱫᱽᱱᱟᱯᱩᱨ, ᱱᱤᱭᱟᱹ ᱠᱚ ᱮᱞᱟᱠᱟ ᱨᱮᱠᱚ ᱵᱟᱥᱮᱫ ᱛᱟᱦᱮᱸᱫ᱾ ᱞᱚᱨᱰ ᱠᱚᱨᱱᱳᱣᱟᱞᱤᱥ ᱡᱚᱠᱷᱚᱱ ᱵᱷᱩᱢᱤ ᱵᱚᱱᱫᱳᱵᱚᱥᱛ ᱮ ᱮᱦᱚᱵ ᱠᱮᱜᱼᱟᱭ, ᱱᱤᱭᱟᱹ ᱥᱟᱱᱛᱟᱲᱤ ᱮᱞᱟᱠᱟ ᱠᱚᱨᱮ ᱪᱤᱨᱚᱥᱛᱷᱟᱭᱤ ᱵᱚᱱᱫᱳᱵᱚᱥᱛ ᱮ ᱮᱦᱚᱵ ᱠᱮᱜᱼᱟ᱾ ᱡᱟᱦᱟᱸ ᱮᱞᱟᱠᱟ ᱠᱚᱨᱮ ᱥᱟᱱᱛᱟᱲ ᱠᱚ ᱪᱟᱥ ᱟᱵᱟᱫ ᱠᱟᱛᱮ ᱡᱤᱭᱚᱱ ᱠᱚ ᱠᱷᱟᱸᱰᱟᱣᱮᱫ ᱛᱟᱦᱮᱸᱫ, ᱤᱱᱟᱹ ᱪᱟᱥ ᱵᱟᱹᱫᱽ ᱠᱚᱨᱮ ᱟᱹᱰᱤ ᱟᱭᱢᱟ ᱠᱟᱛᱮ ᱨᱟᱡᱚᱥᱥᱚ ᱠᱚᱨ ᱠᱚ ᱵᱟᱹᱭᱥᱟᱹᱣ ᱠᱮᱫᱟ᱾ ᱱᱤᱭᱟᱹ ᱪᱤᱨᱚᱥᱛᱷᱟᱭᱤ ᱵᱚᱱᱫᱳᱵᱚᱥᱛ ᱨᱮᱱᱟᱜ ᱨᱟᱡᱚᱥᱥᱚ ᱠᱚᱨ ᱠᱷᱚᱱ ᱵᱟᱧᱪᱟᱣ ᱞᱟᱹᱜᱤᱫ ᱛᱮ ᱥᱟᱱᱛᱟᱲ ᱠᱚᱫᱚ ᱟᱠᱚᱣᱟᱜ ᱵᱷᱤᱴᱟᱹ ᱵᱟᱲᱜᱮ, ᱪᱟᱥ ᱵᱟᱹᱫᱽ ᱵᱟᱹᱜᱤ ᱠᱟᱛᱮ ᱨᱟᱡᱽᱢᱚᱦᱚᱞ ᱯᱟᱦᱟᱲ ᱥᱮᱫ ᱠᱚ ᱯᱟᱨᱚᱢ ᱦᱮᱡ ᱮᱱᱟ᱾ ᱡᱟᱦᱟᱸ ᱮᱞᱟᱠᱟ ᱨᱮᱠᱚ ᱯᱟᱨᱚᱢ ᱦᱮᱡ ᱮᱱᱟ, ᱤᱱᱟᱹ ᱮᱞᱟᱠᱟ ᱫᱚ ᱫᱟᱢᱤᱱᱤ ᱠᱳ ᱢᱮᱱᱛᱮ ᱠᱚ ᱧᱩᱛᱩᱢ ᱞᱮᱫ ᱛᱟᱦᱮᱸᱫ᱾ ᱫᱟᱢᱤᱱᱤ ᱠᱳ ᱨᱮᱱᱟᱜ ᱢᱮᱱᱮᱫ ᱦᱩᱭᱩᱜ ᱠᱟᱱᱟ ᱵᱩᱨᱩ ᱫᱷᱟᱥᱱᱟ ᱨᱮᱱᱟᱜ ᱮᱞᱟᱠᱟ ᱥᱮ ᱯᱟᱦᱟᱲᱤ ᱯᱟᱫᱚᱫᱮᱥ ᱚᱧᱪᱚᱞ᱾ ᱱᱚᱰᱮ ᱦᱮᱡ ᱠᱟᱛᱮ ᱚᱱᱟ ᱵᱩᱨᱩ ᱫᱷᱟᱥᱱᱟ ᱨᱮᱱᱟᱜ ᱵᱤᱨ ᱞᱟᱴᱟ ᱠᱚ ᱢᱟᱜ ᱯᱷᱟᱨᱪᱟ ᱠᱟᱛᱮ ᱪᱟᱥ ᱵᱟᱹᱫᱽ ᱠᱚ ᱛᱮᱭᱟᱨ ᱨᱟᱠᱟᱵ ᱠᱮᱜᱼᱟ ᱟᱨ ᱚᱱᱟ ᱪᱟᱥ ᱵᱟᱹᱫᱽ ᱨᱮ ᱪᱟᱥ ᱟᱵᱟᱫ ᱠᱚ ᱫᱷᱩᱨᱟᱹᱣ ᱮᱱᱟ᱾ ᱤᱱᱟᱹ ᱥᱚᱢᱚᱭ ᱵᱨᱤᱴᱤᱥ ᱥᱚᱨᱠᱟᱨ ᱥᱮᱬᱟ ᱥᱮᱬᱟ ᱡᱚᱢᱤᱫᱟᱨ ᱢᱚᱦᱟᱡᱚᱱ ᱠᱚ ᱢᱟᱨᱟᱝ ᱢᱟᱨᱟᱝ ᱮᱞᱟᱠᱟ ᱨᱮᱱᱟᱜ ᱞᱤᱡ ᱮ ᱮᱢᱟ ᱠᱚ ᱠᱟᱱ ᱛᱟᱦᱮᱸᱫ᱾ ᱱᱩᱠᱩ ᱡᱚᱢᱤᱫᱟᱨ ᱢᱚᱦᱟᱡᱚᱱ ᱠᱚ ᱢᱚᱴᱟ ᱴᱟᱠᱟ ᱛᱮ ᱚᱱᱟ ᱡᱟᱭᱜᱟ ᱠᱚᱨᱮᱱᱟᱜ ᱞᱤᱡ ᱠᱚ ᱦᱟᱛᱟᱣ ᱛᱟᱦᱮᱸᱫ ᱟᱨ ᱚᱱᱟ ᱴᱟᱠᱟ ᱯᱩᱨᱚᱱ ᱞᱟᱹᱜᱤᱫ ᱛᱮ ᱥᱟᱱᱛᱟᱲ ᱠᱚ ᱪᱮᱛᱟᱱ ᱨᱮ ᱨᱚᱰᱚᱡ ᱠᱚᱪᱞᱚᱱ ᱠᱟᱛᱮ ᱟᱹᱰᱤ ᱚᱛᱛᱟᱪᱟᱨ ᱪᱟᱞᱟᱣ ᱠᱟᱛᱮ ᱴᱟᱠᱟ ᱠᱚ ᱟᱹᱫᱟᱹᱭ ᱛᱟᱦᱮᱸᱫ᱾ ᱡᱮᱞᱮᱠᱟ, ᱦᱩᱲᱩ ᱪᱟᱣᱞᱮ ᱠᱚ ᱪᱟᱥ ᱦᱚᱪᱚ ᱠᱚᱣᱟ ᱟᱨ ᱡᱷᱚᱛᱚ ᱠᱚ ᱤᱫᱤ ᱪᱟᱵᱟᱭ ᱛᱟᱠᱚᱣᱟ᱾ ᱵᱟᱹᱫᱽ ᱵᱟᱠᱷᱨᱟ ᱛᱮ ᱟᱭᱢᱟ ᱟᱭᱢᱟ ᱴᱟᱠᱟ ᱨᱮᱱᱟᱜ ᱠᱚᱨ ᱠᱚ ᱵᱟᱹᱭᱥᱟᱹᱣ ᱟᱠᱚᱣᱟ᱾ ᱚᱱᱟ ᱠᱷᱟᱹᱛᱤᱨ ᱛᱮ ᱱᱩᱠᱩ ᱥᱟᱱᱛᱟᱲ ᱠᱚ ᱩᱱᱠᱩ ᱡᱚᱢᱤᱫᱟᱨ ᱢᱚᱦᱟᱡᱚᱱ ᱴᱷᱮᱱ ᱠᱷᱚᱱ ᱨᱤᱱ ᱦᱟᱛᱟᱣ ᱛᱮᱠᱚ ᱵᱟᱫᱽᱫᱷᱚᱜ ᱛᱟᱦᱮᱸᱫ᱾ ᱟᱨ ᱚᱱᱟ ᱨᱤᱱ ᱴᱟᱠᱟ ᱵᱟᱠᱚ ᱥᱳᱫᱷ ᱫᱟᱲᱮᱭᱟᱜ ᱠᱷᱟᱹᱛᱤᱨ ᱛᱮ ᱱᱩᱠᱩ ᱢᱚᱦᱟᱡᱚᱱ ᱡᱚᱢᱤᱫᱟᱨ ᱠᱚ ᱟᱠᱚᱣᱟᱜ ᱵᱟᱹᱫᱽ ᱦᱟᱥᱟ ᱠᱚ ᱨᱮᱡ ᱠᱚ ᱛᱟᱦᱮᱸᱫ ᱟᱨ ᱰᱟᱹᱝᱨᱤ ᱢᱮᱨᱚᱢ ᱠᱚᱦᱚᱸ ᱠᱚ ᱤᱫᱤ ᱠᱚ ᱛᱟᱠᱚ ᱛᱟᱦᱮᱸᱫ᱾ ᱟᱨᱦᱚᱸ ᱤᱱᱟᱹ ᱥᱚᱢᱚᱭ ᱵᱮᱵᱽᱥᱟᱫᱟᱨ ᱠᱚ ᱥᱟᱱᱛᱟᱲ ᱠᱚ ᱫᱚᱢᱮ ᱮᱲᱮ ᱠᱚ ᱪᱷᱩᱴᱟᱹᱣ ᱞᱮᱱ ᱛᱟᱦᱮᱸᱫ᱾ ᱱᱩᱠᱩ ᱵᱮᱵᱽᱥᱟᱫᱟᱨ ᱠᱚ ᱡᱚᱠᱷᱚᱱ ᱥᱟᱱᱛᱟᱲ ᱴᱷᱮᱱ ᱠᱷᱚᱱ ᱡᱤᱱᱤᱥ ᱠᱚ ᱠᱤᱨᱤᱧ ᱛᱟᱦᱮᱸᱫ, ᱛᱚᱠᱷᱚᱱ ᱵᱷᱟᱨᱤ ᱳᱡᱚᱱ ᱨᱮᱱᱟᱜ ᱵᱟᱴᱠᱷᱟᱨᱟ ᱠᱚ ᱵᱮᱵᱚᱦᱟᱨ ᱛᱟᱦᱮᱸᱫ, ᱡᱟᱦᱟᱸ ᱫᱚ ᱠᱮᱱᱟᱨᱟᱢ ᱠᱚ ᱞᱟᱹᱭᱟᱜ ᱠᱟᱱ ᱛᱟᱦᱮᱸᱫ᱾ ᱟᱨ ᱡᱚᱠᱷᱚᱱ ᱡᱤᱱᱤᱥ ᱠᱚ ᱟᱠᱷᱨᱤᱧ ᱟᱠᱚ ᱛᱟᱦᱮᱸᱫ, ᱛᱚᱠᱷᱚᱱ ᱫᱚ ᱠᱚᱢ ᱳᱡᱚᱱ ᱨᱮᱱᱟᱜ ᱵᱮᱪᱟᱨᱟᱢ ᱧᱩᱛᱩᱢ ᱵᱟᱴᱠᱷᱟᱨᱟ ᱠᱚ ᱵᱮᱵᱚᱦᱟᱨ ᱛᱟᱦᱮᱸᱫ᱾ ᱱᱤᱝᱠᱟᱹ ᱠᱟᱛᱮ ᱜᱮ ᱱᱩᱠᱩ ᱵᱮᱵᱽᱥᱟᱫᱟᱨ ᱠᱚ ᱥᱟᱱᱛᱟᱲ ᱠᱚ ᱠᱚᱢ ᱡᱤᱱᱤᱥ ᱮᱢ ᱠᱟᱛᱮ ᱵᱮᱥᱤ ᱴᱟᱠᱟ ᱠᱚ ᱟᱹᱫᱟᱹᱭ ᱛᱟᱦᱮᱸᱫ ᱟᱨ ᱥᱟᱱᱛᱟᱲ ᱴᱷᱮᱱ ᱠᱷᱚᱱ ᱵᱮᱥᱤ ᱡᱤᱱᱤᱥ ᱦᱟᱛᱟᱣ ᱠᱟᱛᱮ ᱠᱚᱢ ᱴᱟᱠᱟ ᱠᱚ ᱮᱢᱟ ᱠᱚ ᱛᱟᱦᱮᱸᱫ᱾ ᱱᱤᱝᱠᱟᱹ ᱠᱟᱛᱮ ᱜᱮ ᱱᱩᱠᱩ ᱵᱮᱵᱽᱥᱟᱫᱟᱨ ᱫᱤᱱᱮᱨ ᱯᱚᱨ ᱫᱤᱱ ᱥᱟᱱᱛᱟᱲ ᱠᱚ ᱮᱲᱮᱭᱮᱫ ᱠᱚ ᱛᱟᱦᱮᱸᱫ᱾ ᱥᱟᱱᱛᱟᱲ ᱠᱚ ᱡᱚᱠᱷᱚᱱ ᱱᱤᱭᱟᱹ ᱠᱚ ᱵᱟᱰᱟᱭ ᱧᱟᱢ ᱠᱮᱜᱼᱟ, ᱛᱚ ᱩᱱᱠᱩᱣᱟᱜ ᱢᱚᱱᱮ ᱵᱷᱤᱛᱤᱨ ᱨᱮ ᱠᱷᱳᱵ, ᱨᱟᱹᱜᱤ, ᱟᱹᱲᱤᱥ ᱛᱮᱭᱟᱨ ᱮᱱᱟ, ᱡᱟᱦᱟᱸ ᱫᱚ ᱵᱤᱫᱽᱨᱳᱦᱚ ᱨᱮᱱᱟᱜ ᱟᱨ ᱢᱤᱫ ᱠᱟᱨᱚᱱ ᱛᱟᱦᱮᱸ ᱠᱟᱱᱟ᱾ ᱱᱤᱭᱟᱹ ᱥᱟᱱᱛᱟᱞ ᱵᱤᱫᱽᱨᱳᱦᱚ ᱥᱮ ᱦᱩᱞ ᱨᱮᱱᱟᱜ ᱟᱨ ᱢᱤᱫ ᱠᱟᱨᱚᱱ ᱛᱟᱦᱮᱸ ᱠᱟᱱᱟ ᱨᱮᱞ ᱴᱷᱤᱠᱟᱹᱫᱟᱨ ᱠᱚᱣᱟᱜ ᱚᱛᱛᱟᱪᱟᱨ᱾ ᱞᱚᱨᱰ ᱰᱟᱞᱦᱚᱣᱥᱤ ᱵᱷᱟᱨᱚᱛ ᱨᱮ ᱨᱮᱞᱯᱚᱛ ᱱᱤᱨᱢᱟᱱ ᱮ ᱮᱦᱚᱵ ᱠᱮᱫ ᱠᱷᱟᱱ, ᱠᱳᱞᱠᱟᱛᱟ ᱵᱚᱱᱫᱚᱨ ᱥᱟᱶᱛᱮ ᱵᱷᱟᱜᱚᱞᱯᱩᱨ ᱮᱞᱟᱠᱟ ᱠᱚ ᱡᱚᱯᱲᱟᱣ ᱞᱟᱹᱜᱤᱫ ᱛᱮ ᱤᱱᱟᱹ ᱮᱞᱟᱠᱟ ᱠᱚᱨᱮ ᱨᱮᱞ ᱞᱟᱭᱤᱱ ᱟᱴᱮᱫ ᱠᱚ ᱮᱦᱚᱵ ᱠᱮᱜᱼᱟ᱾ ᱱᱚᱣᱟ ᱨᱮᱞᱯᱚᱛ ᱱᱤᱨᱢᱟᱱ ᱞᱟᱹᱜᱤᱫ ᱛᱮ ᱴᱷᱤᱠᱟᱹᱫᱟᱨ ᱠᱚ ᱚᱱᱟ ᱠᱟᱹᱢᱤ ᱠᱚ ᱥᱟᱵ ᱫᱚᱦᱚ ᱡᱚᱝ ᱛᱟᱦᱮᱸᱫ᱾ ᱟᱨ ᱱᱩᱠᱩ ᱯᱟᱯᱤ ᱴᱷᱤᱠᱟᱹᱫᱟᱨ ᱠᱚᱫᱚ ᱥᱟᱱᱛᱟᱲ ᱠᱚ ᱵᱤᱱᱟᱹ ᱯᱚᱭᱥᱟ ᱛᱮᱠᱚ ᱠᱟᱹᱢᱤ ᱦᱚᱪᱚ ᱠᱚ ᱛᱟᱦᱮᱸᱫ, ᱫᱟᱞ ᱠᱟᱛᱮ, ᱛᱚᱞ ᱠᱟᱛᱮ ᱤᱱᱟᱹ ᱨᱮᱞ ᱟᱴᱮᱫ ᱠᱟᱹᱢᱤ ᱨᱮᱠᱚ ᱞᱟᱜᱟᱣ ᱠᱚ ᱛᱟᱦᱮᱸᱫ᱾ ᱟᱨ ᱱᱩᱠᱩ ᱴᱷᱤᱠᱟᱹᱫᱟᱨ ᱠᱚᱫᱚ ᱥᱟᱱᱛᱟᱲ ᱛᱤᱨᱞᱟᱹ ᱦᱚᱯᱚᱱ ᱪᱮᱛᱟᱱ ᱠᱚᱨᱮ ᱦᱚᱸ ᱚᱛᱛᱟᱪᱟᱨ ᱠᱚ ᱪᱟᱞᱟᱣ ᱛᱟᱦᱮᱸᱫ᱾ ᱥᱟᱱᱛᱟᱲ ᱦᱚᱯᱚᱱ ᱠᱚᱨᱮᱱ ᱥᱤᱢ, ᱥᱩᱠᱨᱤ, ᱰᱟᱝᱨᱤ, ᱢᱮᱨᱚᱢ ᱡᱚᱵᱚᱨᱫᱚᱥᱛᱤ ᱠᱚ ᱵᱟᱜᱟᱣ ᱤᱫᱤ ᱠᱚ ᱛᱟᱦᱮᱸᱫ ᱟᱨ ᱩᱱᱠᱩ ᱠᱚ ᱡᱚᱢ ᱠᱚ ᱛᱟᱦᱮᱸᱫ᱾ ᱱᱤᱭᱟᱹ ᱚᱛᱛᱟᱪᱟᱨ ᱵᱤᱨᱩᱫᱽᱫᱷᱮ ᱨᱮᱜᱮ ᱥᱟᱱᱛᱟᱲ ᱦᱚᱯᱚᱱ ᱠᱚᱫᱚ ᱛᱤᱨᱮ ᱟᱜᱼᱥᱟᱨ ᱠᱟᱹᱯᱤ ᱥᱟᱵ ᱛᱮᱠᱚ ᱵᱟᱫᱽᱫᱷᱚ ᱞᱮᱱᱟ᱾ ᱱᱚᱣᱟ ᱦᱚᱸ ᱵᱤᱫᱽᱨᱳᱦᱚ ᱨᱮᱱᱟᱜ ᱟᱨ ᱢᱤᱫ ᱢᱟᱨᱟᱝ ᱠᱟᱨᱚᱱ ᱛᱟᱦᱮᱸ ᱠᱟᱱᱟ᱾ ᱱᱤᱭᱟᱹ ᱥᱚᱢᱚᱭ ᱠᱷᱨᱤᱥᱴᱟᱱ ᱢᱤᱥᱚᱱᱟᱨᱤ ᱠᱚᱦᱚᱸ ᱫᱷᱚᱨᱢᱚ ᱯᱨᱚᱪᱟᱨ ᱠᱚ ᱮᱦᱚᱵ ᱞᱮᱫ ᱛᱟᱦᱮᱸᱫ᱾ ᱥᱟᱱᱛᱟᱲ ᱮᱞᱟᱠᱟ ᱠᱚᱨᱮ ᱠᱚ ᱪᱟᱞᱟᱜ ᱛᱟᱦᱮᱸᱫ ᱟᱨ ᱟᱹᱰᱤ ᱨᱚᱠᱚᱢ ᱞᱳᱵᱷ ᱞᱟᱞᱚᱥᱟ ᱩᱫᱩᱜ ᱠᱟᱛᱮ ᱥᱟᱱᱛᱟᱲ ᱠᱚ ᱟᱠᱚᱣᱟᱜ ᱫᱷᱚᱨᱚᱢ ᱵᱚᱫᱚᱞ ᱛᱮᱠᱚ ᱵᱟᱫᱽᱫᱷᱚ ᱠᱚ ᱛᱟᱦᱮᱸᱫ᱾ ᱟᱵᱚ ᱥᱟᱱᱛᱟᱲ ᱡᱟᱹᱛᱤ ᱠᱚ ᱟᱯᱱᱟᱨᱟᱜ ᱫᱷᱚᱨᱚᱢ ᱵᱟᱹᱜᱤ ᱠᱟᱛᱮ ᱠᱷᱨᱤᱥᱴᱟᱱ ᱫᱷᱚᱨᱢᱚ ᱟᱯᱱᱟᱨ ᱛᱮᱠᱚ ᱢᱟᱱᱟ ᱞᱮᱫ ᱛᱟᱦᱮᱸᱫ᱾ ᱱᱤᱭᱟᱹ ᱠᱷᱨᱤᱥᱴᱟᱱ ᱢᱤᱥᱚᱱᱟᱨᱤ ᱠᱚᱣᱟᱜ ᱫᱷᱚᱨᱚᱢ ᱯᱨᱚᱪᱟᱨ ᱦᱚᱸ ᱥᱟᱱᱛᱟᱞ ᱵᱤᱫᱽᱨᱳᱦᱚ ᱨᱮᱱᱟᱜ ᱟᱨ ᱢᱤᱫ ᱠᱟᱨᱚᱱ ᱛᱟᱦᱮᱸ ᱠᱟᱱᱟ᱾ ᱵᱟᱹᱭ ᱵᱟᱹᱭ ᱛᱮ ᱫᱤᱱ ᱫᱤᱱ ᱛᱮ ᱟᱹᱰᱤ ᱟᱭᱢᱟ ᱠᱟᱨᱚᱱ ᱠᱷᱟᱹᱛᱤᱨ ᱛᱮ ᱱᱩᱠᱩ ᱥᱟᱱᱛᱟᱞ ᱠᱚ ᱛᱤᱨᱮ ᱟᱜᱼᱥᱟᱨ ᱠᱟᱹᱯᱤ ᱥᱟᱵ ᱛᱮᱠᱚ ᱵᱟᱫᱽᱫᱷᱚ ᱞᱮᱱᱟ ᱟᱨ ᱢᱟᱭᱟᱢ ᱜᱮ ᱢᱟᱭᱟᱢ ᱠᱚ ᱞᱤᱸᱜᱤ ᱞᱮᱫ ᱛᱟᱦᱮᱸᱫ᱾ ᱳᱭᱛᱤᱦᱟᱥᱤᱠ ᱵᱤᱫ ᱠᱚᱠᱚ ᱢᱮᱱᱟ, ᱱᱤᱭᱟᱹ ᱦᱩᱞ ᱵᱤᱫᱽᱨᱳᱦᱚ ᱨᱮ 20-25 ᱦᱟᱡᱟᱨ ᱡᱚᱱ ᱟᱵᱚ ᱥᱟᱱᱛᱟᱲ ᱦᱚᱯᱚᱱ ᱠᱚᱠᱚ ᱜᱚᱡ ᱦᱚᱪᱚ ᱞᱮᱱ ᱛᱟᱦᱮᱸᱫ᱾ ᱟᱨ ᱩᱱᱠᱩᱣᱟᱜ ᱢᱮᱱ ᱫᱚ ᱱᱚᱣᱟ ᱥᱟᱱᱛᱟᱞ ᱵᱤᱫᱽᱨᱳᱦᱚ ᱫᱚ ᱵᱮᱨᱛᱷᱚ ᱞᱮᱱᱟ, ᱵᱨᱤᱴᱤᱥ ᱠᱚ ᱱᱚᱣᱟ ᱵᱤᱫᱽᱨᱳᱦᱚ ᱫᱚᱢᱚᱱ ᱛᱮᱠᱚ ᱥᱚᱯᱷᱚᱞ ᱞᱮᱱ ᱛᱟᱦᱮᱸᱫ᱾ ᱢᱮᱱᱠᱷᱟᱱ ᱱᱚᱣᱟ ᱦᱩᱞ ᱵᱤᱫᱽᱨᱳᱦᱚ ᱥᱮ ᱥᱟᱱᱛᱟᱞ ᱵᱤᱫᱽᱨᱳᱦᱚ ᱦᱩᱭᱩᱜ ᱠᱟᱱᱟ ᱟᱵᱚ ᱵᱷᱟᱨᱚᱛ ᱫᱤᱥᱚᱢ ᱨᱮᱱᱟᱜ ᱯᱩᱭᱞᱩ ᱥᱟᱫᱷᱤᱱᱚᱛᱟ ᱥᱚᱝᱜᱨᱟᱢ᱾ ᱱᱚᱣᱟ ᱵᱤᱫᱽᱨᱳᱦᱚ ᱯᱚᱨᱮ ᱜᱮ ᱵᱨᱤᱴᱤᱥ ᱥᱚᱨᱠᱟᱨ ᱨᱟᱡᱽᱢᱚᱦᱚᱞ ᱯᱟᱦᱟᱲ ᱮᱞᱟᱠᱟ ᱠᱚ, ᱵᱷᱟᱜᱚᱞᱯᱩᱨ, ᱵᱤᱨᱵᱷᱩᱢ, ᱱᱚᱣᱟ ᱠᱚ ᱮᱞᱟᱠᱟ ᱠᱚ ᱢᱤᱫ ᱥᱟᱶ ᱠᱟᱛᱮ ᱥᱟᱱᱛᱟᱞ ᱯᱚᱨᱜᱚᱱᱟᱭ ᱜᱚᱴᱷᱚᱱ ᱞᱮᱫ ᱛᱟᱦᱮᱸᱫ᱾ ᱵᱨᱤᱴᱤᱥ ᱥᱚᱨᱠᱟᱨ ᱱᱤᱭᱟᱹ ᱯᱚᱨᱜᱚᱱᱟ ᱠᱷᱚᱱᱟᱜ ᱟᱡᱟᱜ ᱱᱤᱭᱚᱢ ᱟᱹᱨᱤᱪᱟᱹᱞᱤ ᱚᱪᱚᱜ ᱞᱮᱫ ᱛᱟᱦᱮᱸᱫ᱾ ᱱᱤᱭᱟᱹ ᱯᱚᱨᱜᱚᱱᱟ ᱨᱮᱫᱚ ᱥᱩᱫᱷᱩ ᱢᱟᱛᱨᱚ ᱥᱟᱱᱛᱟᱲᱤ ᱱᱤᱭᱚᱢ ᱜᱮ ᱪᱟᱞᱟᱜ ᱛᱟᱦᱮᱸᱫ ᱟᱨ ᱵᱟᱹᱭᱨᱤ ᱠᱚ ᱱᱤᱭᱟᱹ ᱯᱚᱨᱜᱚᱱᱟ ᱨᱮ ᱵᱟᱠᱚ ᱵᱚᱞᱚ ᱦᱚᱪᱚ ᱟᱠᱚ ᱛᱟᱦᱮᱸᱫ᱾ ᱥᱤᱫᱩ ᱠᱟᱹᱱᱦᱩ ᱵᱟᱵᱟ ᱛᱟᱹᱠᱤᱱᱟᱜ ᱡᱟᱦᱟᱸ ᱠᱩᱠᱢᱩ ᱛᱟᱦᱮᱸ ᱠᱟᱱᱟ ᱟᱞᱟᱫᱟ ᱥᱟᱱᱛᱟᱞ ᱥᱟᱢᱨᱟᱡᱽᱡᱚ ᱜᱚᱴᱷᱚᱱ, ᱚᱱᱟ ᱫᱚ ᱠᱤᱱᱛᱩ ᱯᱩᱨᱟᱹᱣ ᱞᱮᱱ ᱛᱟᱦᱮᱸᱫ᱾ ᱟᱵᱚ ᱥᱟᱱᱛᱟᱲ ᱦᱚᱯᱚᱱ ᱠᱚ ᱤᱱᱟᱹ ᱚᱠᱛᱚ ᱡᱟᱦᱟᱸ ᱢᱟᱭᱟᱢ ᱞᱤᱸᱜᱤ ᱞᱮᱱ ᱛᱟᱠᱚ ᱛᱟᱦᱮᱸᱫ, ᱚᱱᱟ ᱢᱟᱭᱟᱢ ᱫᱚ ᱤᱱᱠᱟᱹ ᱜᱮ ᱵᱟᱝ ᱞᱤᱸᱜᱤ ᱜᱤᱰᱤ ᱟᱠᱟᱱᱟ᱾ ᱤᱱᱟᱹ ᱢᱟᱭᱟᱢ ᱠᱷᱚᱱᱟᱜ ᱜᱮ ᱟᱨᱦᱚᱸ ᱮᱴᱟᱜ ᱮᱴᱟᱜ ᱵᱤᱫᱽᱨᱳᱦᱚ ᱠᱚ ᱮᱦᱚᱵ ᱞᱮᱱᱟ, ᱡᱮᱞᱮᱠᱟ ᱠᱨᱤᱥᱚᱠ ᱵᱤᱫᱽᱨᱳᱦᱚ, ᱠᱷᱮᱨᱣᱟᱲ ᱵᱤᱫᱽᱨᱳᱦᱚ, ᱩᱯᱚᱡᱟᱛᱤ ᱵᱤᱫᱽᱨᱳᱦᱚ᱾ ᱩᱱ ᱚᱠᱛᱚ ᱟᱵᱚᱨᱮᱱ ᱥᱟᱱᱛᱟᱲ ᱵᱚᱭᱦᱟ ᱠᱚᱠᱚ ᱡᱤᱛᱠᱟᱹᱨ ᱞᱮᱱ ᱛᱟᱦᱮᱸᱫ, ᱚᱱᱱᱭᱟᱭ ᱵᱟᱠᱚ ᱥᱟᱦᱟᱣ ᱞᱮᱫ ᱛᱟᱦᱮᱸᱫ, ᱚᱱᱟ ᱵᱤᱨᱩᱫᱽᱫᱷᱚ ᱨᱮᱠᱚ ᱛᱤᱸᱜᱩ ᱞᱮᱱ ᱛᱟᱦᱮᱸᱫ᱾ ᱢᱮᱱᱠᱷᱟᱱ ᱫᱩᱠ ᱨᱮᱱᱟᱜ ᱠᱟᱛᱷᱟ, ᱱᱤᱱᱟᱹᱜ ᱥᱮᱨᱢᱟ ᱯᱚᱨᱮ ᱦᱚᱸ ᱟᱵᱚ ᱥᱟᱱᱛᱟᱲ ᱦᱚᱯᱚᱱ ᱠᱚ ᱮᱠᱷᱚᱱᱳ ᱚᱱᱱᱭᱟᱭ ᱚᱛᱛᱟᱪᱟᱨ ᱥᱟᱦᱟᱣ ᱦᱩᱭᱩᱜ ᱠᱟᱱ ᱛᱟᱵᱚᱱᱟ᱾ ᱛᱟᱦᱞᱮ ᱠᱤ ᱱᱤᱛᱚᱜ ᱟᱵᱚ ᱟᱨ ᱢᱤᱫᱴᱟᱝ ᱫᱚᱥᱟᱨ ᱦᱩᱞ ᱨᱮᱱᱟᱜ ᱫᱚᱨᱠᱟᱨ ᱢᱮᱱᱟᱜ ᱛᱟᱵᱚᱱᱟ?